ᱥᱟᱱᱟᱢ ᱠᱚᱜᱮ ᱦᱟᱭ, ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ᱾ ᱟᱨ ᱛᱮᱦᱮᱧ ᱫᱚ ᱵᱚᱦᱩᱛ ᱞᱮᱴ ᱵᱷᱤᱰᱤᱭᱳ ᱵᱮᱱᱟᱜ ᱠᱟᱱᱟ, ᱵᱞᱚᱜ ᱥᱴᱟᱨᱴ ᱟᱠᱟᱱᱟ᱾ ᱟᱨ ᱵᱟᱨᱭᱟ ᱫᱚ ᱤᱧ ᱵᱷᱮᱡᱟ ᱠᱟᱠᱤᱱ ᱠᱟᱱᱟ ᱢᱤᱫᱴᱮᱡ ᱪᱤᱡᱽ ᱟᱹᱜᱩ᱾ ᱟᱯᱮ ᱦᱚᱸᱧ ᱩᱫᱩᱜ ᱟᱯᱮᱭᱟ ᱦᱟᱸᱜ ᱪᱮᱫ ᱪᱤᱡᱽ ᱠᱟᱱᱟ ᱟᱨ ᱚᱠᱟ ᱨᱮᱠᱤᱱ ᱪᱟᱞᱟᱜ ᱠᱟᱱᱟ᱾ ᱱᱩᱭ ᱟᱨ ᱦᱟᱹᱱᱤ, ᱱᱩᱠᱤᱱ ᱵᱟᱱᱟᱨᱤᱧ ᱵᱷᱮᱡᱟ ᱠᱟᱠᱤᱱ ᱠᱟᱱᱟ, ᱪᱟᱞᱟᱜ ᱠᱟᱱᱟ ᱠᱤᱱ᱾ ᱚᱸᱰᱮ ᱠᱟᱢ ᱦᱚᱸ ᱢᱮᱱᱟᱜ ᱛᱟᱹᱠᱤᱱᱟ ᱵᱳᱠᱟᱨᱳ ᱨᱮ, ᱚᱸᱰᱮ ᱠᱷᱚᱡ ᱠᱤᱱ ᱟᱹᱜᱩᱭᱟ ᱦᱟᱸᱜ᱾ ᱟᱨ ᱟᱹᱜᱩᱭᱮᱫᱟ ᱠᱤᱱ ᱦᱟᱸᱜ, ᱚᱸᱰᱮ ᱤᱧ ᱩᱫᱩᱜ ᱟᱯᱮᱭᱟ ᱪᱮᱫ ᱠᱟᱱᱟ᱾ ᱢᱤᱫᱴᱮᱡ ᱯᱟᱨᱥᱮᱞ ᱤᱧ ᱢᱟᱸᱜᱟᱣ ᱞᱮᱫᱟ, ᱦᱮᱡ ᱟᱠᱟᱱ ᱛᱤᱧᱟᱹ ᱛᱮᱦᱮᱧ ᱜᱮ᱾ ᱱᱚᱜᱼᱚᱭ ᱱᱚᱰᱮ ᱨᱟᱲᱟ ᱠᱟᱛᱮ ᱵᱚᱱ ᱧᱮᱞᱟ ᱪᱮᱫ ᱠᱟᱱᱟ ᱦᱟᱸᱜ᱾ ᱯᱮᱠᱤᱝ ᱵᱟᱝ ᱧᱟᱢᱚᱜ ᱠᱟᱱᱟ᱾ ᱪᱮᱫ ᱠᱟᱱᱟ? ᱞᱟᱹᱭ ᱯᱮ᱾ ᱪᱟᱠᱟᱣ ᱠᱟᱱᱟ᱾ ᱞᱟᱹᱭ ᱫᱟᱲᱮᱭᱟᱜ ᱯᱮ ᱠᱚᱢᱮᱱᱴ ᱨᱮ ᱪᱮᱫ ᱠᱟᱱᱟ ᱱᱚᱣᱟ᱾ ᱠᱚᱢᱮᱱᱴ ᱨᱮ ᱦᱤᱡᱩᱜᱼᱟ, ᱩᱥᱠᱮ ᱵᱟᱫ ᱞᱟᱹᱭ ᱯᱮᱭᱟ ᱱᱚᱣᱟ ᱪᱮᱫ ᱠᱟᱱᱟ᱾ ᱱᱤᱛᱚᱜ ᱜᱮ ᱫᱚᱠᱟᱱ ᱠᱷᱚᱡ ᱤᱧ ᱦᱮᱡ ᱟᱠᱟᱱᱟ ᱟᱨ ᱵᱟᱹᱧ ᱟᱹᱵᱩᱜ ᱵᱟᱲᱟ ᱟᱠᱟᱱᱟ, ᱚᱱᱟᱛᱮ ᱱᱚᱝᱠᱟᱧ ᱧᱮᱞᱚᱜ ᱠᱟᱱᱟ᱾ ᱟᱨ ᱱᱚᱛᱮ ᱜᱤᱛᱤᱡ ᱠᱟᱱᱟ ᱟᱨ ᱜᱟᱛᱮ ᱦᱚᱦᱚ ᱟᱠᱟᱫ ᱠᱤᱱᱟᱹᱭ ᱡᱚᱢ ᱞᱟᱹᱜᱤᱫ᱾ ᱟᱨ ᱪᱮᱫ ᱪᱤᱡᱽ ᱮ ᱟᱹᱜᱩ ᱠᱟᱫᱟ ᱚᱱᱟᱧ ᱩᱫᱩᱜ ᱟᱯᱮ ᱠᱟᱱᱟ᱾ ᱦᱚᱸᱜᱼᱚ ᱱᱚᱣᱟ ᱜᱮᱠᱤᱱ ᱟᱹᱜᱩ ᱠᱟᱫᱟ, ᱞᱟᱡ ᱠᱟᱴᱟ ᱠᱚ, ᱥᱤᱢᱟᱜ ᱞᱟᱡ ᱠᱟᱴᱟ᱾ ᱟᱨ ᱛᱮᱦᱮᱧ ᱫᱚ ᱡᱚᱢ ᱥᱟᱱᱟ ᱟᱠᱟᱫ ᱠᱤᱱ ᱛᱟᱦᱮᱱᱟ᱾ ᱛᱮᱦᱮᱧ ᱫᱚ ᱯᱩᱨᱟᱹ ᱜᱮ ᱡᱚᱢ ᱥᱟᱱᱟ ᱟᱠᱟᱫ ᱠᱤᱱ ᱛᱟᱦᱮᱱᱟ ᱥᱤᱢᱟᱜ ᱞᱟᱡ ᱠᱟᱴᱟ ᱯᱟᱠᱷᱤ᱾ ᱚᱱᱟ ᱛᱮᱜᱮ ᱵᱳᱠᱟᱨᱳ ᱠᱤᱱ ᱪᱟᱞᱟᱣ ᱞᱮᱱᱟ ᱟᱨ ᱠᱤᱱ ᱟᱹᱜᱩ ᱠᱮᱫᱟ᱾ ᱮᱱᱟᱝ ᱨᱮᱜᱮ ᱠᱤᱱ ᱟᱹᱜᱩ ᱠᱮᱫᱟ ᱟᱹᱭᱩᱵ ᱯᱚᱦᱚᱨ, ᱟᱨ ᱠᱤᱱ ᱥᱟᱯᱷᱟ ᱵᱟᱲᱟ ᱠᱮᱫᱟ ᱟᱨ ᱤᱥᱤᱱ ᱠᱟᱛᱮ ᱠᱤᱱ ᱫᱚᱦᱚ ᱟᱠᱟᱫᱟ᱾ ᱛᱷᱚᱲᱟ ᱜᱟᱱ ᱫᱟᱠᱟ ᱜᱷᱟᱴᱟᱜ ᱠᱟᱱ ᱛᱟᱞᱮᱭᱟ, ᱚᱱᱟᱛᱮ ᱫᱟᱠᱟᱧ ᱪᱚᱸᱫᱟ ᱟᱠᱟᱫᱟ᱾ ᱟᱫᱚ ᱟᱡᱨᱮᱱ ᱜᱟᱛᱮ ᱠᱚᱠᱚ ᱦᱮᱡ ᱟᱠᱟᱱᱟ, ᱯᱮᱭᱟ ᱜᱟᱛᱮ ᱢᱮᱱᱟᱜ ᱠᱚᱣᱟ, ᱚᱱᱟ ᱠᱷᱟᱹᱛᱤᱨ ᱛᱮᱜᱮ ᱩᱱᱠᱩ ᱥᱟᱱᱟᱢᱮ ᱠᱮᱣ ᱠᱚ ᱞᱟᱹᱜᱤᱫ᱾ ᱤᱧ ᱦᱚᱸ ᱱᱤᱛᱚᱜ ᱜᱮ ᱦᱮᱡ ᱮᱱᱟ ᱫᱚᱠᱟᱱ ᱠᱷᱚᱱ᱾ ᱛᱷᱚᱲᱟ ᱫᱮᱨ ᱠᱷᱚᱱ ᱜᱮᱞᱮ ᱦᱚᱸᱜᱼᱚᱭ ᱛᱟᱞᱮ ᱫᱟᱠᱟ ᱠᱚ ᱟᱹᱜᱩ ᱠᱟᱫᱟᱞᱮ ᱱᱤᱛᱚᱜ ᱜᱮ ᱥᱟᱱᱟᱢ ᱠᱚ ᱞᱟᱹᱜᱤᱫ᱾ ᱟᱨ ᱚᱱᱟ ᱞᱟᱡ ᱠᱟᱴᱟ ᱵᱷᱩᱡᱤᱭᱟ ᱚᱱᱮ ᱛᱷᱟᱹᱨᱤ ᱨᱮ, ᱟᱨ ᱯᱞᱮᱴ ᱨᱮᱫᱚ ᱟᱹᱞᱤᱧ ᱵᱟᱨ ᱦᱚᱲ ᱞᱟᱹᱜᱤᱫ᱾ ᱚᱱᱛᱮ ᱨᱮ ᱢᱤᱫᱴᱮᱡ ᱫᱩᱲᱩᱵ ᱟᱠᱟᱱᱟᱭ, ᱦᱚᱸᱜᱼᱚ ᱱᱚᱛᱮ ᱢᱤᱫᱴᱮᱡ, ᱦᱚᱸᱜᱼᱚᱭ ᱢᱤᱫᱴᱮᱡ᱾ ᱤᱧᱟᱹᱜ ᱵᱞᱚᱜ ᱨᱮ ᱡᱚᱦᱟᱨ ᱜᱮ᱾ ᱦᱮᱸ᱾ ᱤᱧᱟᱹᱜ ᱧᱩᱛᱩᱢ ᱠᱟᱨᱛᱤᱠ ᱢᱟᱨᱟᱱᱰᱤ᱾ ᱟᱨ ᱛᱮᱦᱮᱧ ᱫᱚ ᱯᱟᱨᱴᱤ ᱫᱟᱞᱮ᱾ ᱟᱨ ᱡᱤᱞ ᱩᱛᱩ ᱢᱮᱱᱟᱜᱼᱟ ᱟᱨ ᱟᱹᱞᱩ ᱩᱛᱩ ᱠᱚ ᱢᱮᱱᱟᱜᱼᱟ᱾ ᱟᱨ ᱡᱚᱛᱚ ᱠᱚᱜᱮ ᱢᱤᱫ ᱛᱮᱞᱮ ᱡᱚᱢ ᱮᱫᱟ᱾ ᱟᱨ ᱱᱤᱛᱚᱜ ᱫᱚ ᱡᱚᱛᱚ ᱜᱟᱛᱮ ᱜᱮ᱾ ᱮᱱᱮ ᱜᱮ ᱱᱚᱰᱮ ᱫᱚ᱾ ᱦᱚᱸ, ᱱᱚᱛᱮ ᱨᱮ ᱡᱚᱢ ᱠᱟᱛᱮ ᱮ ᱧᱮᱞ ᱮᱫᱟ᱾ ᱟᱹᱠᱤᱱ ᱜᱮᱠᱤᱱ ᱤᱥᱤᱱ ᱠᱟᱫᱟ, ᱩᱱᱠᱤᱱ ᱜᱮ ᱵᱟᱨ ᱦᱚᱲ ᱠᱤᱱ ᱤᱥᱤᱱ ᱠᱟᱫᱟ᱾ ᱟᱞᱮ ᱞᱮ ᱟᱹᱜᱩ ᱠᱚᱣᱟ ᱥᱮ, ᱛᱚ ᱟᱯᱮ ᱛᱤᱱᱟᱹᱜ ᱩᱱᱤ ᱫᱚ ᱚᱱᱟᱨᱮ ᱡᱟᱝ ᱮ ᱫᱚᱦᱚ ᱵᱟᱲᱟᱭᱮᱫᱟ, ᱚᱱᱟ ᱯᱟᱹᱛᱷᱨᱤ ᱨᱮ᱾ ᱟᱞᱮ ᱫᱚ ᱡᱚᱛᱚ ᱜᱟᱛᱮ ᱜᱮ᱾ ᱱᱩᱠᱩ ᱫᱚ ᱥᱟᱱᱟᱢ ᱜᱟᱛᱮ ᱠᱟᱱᱟ ᱠᱚ᱾ ᱟᱨ ᱢᱤᱫᱴᱮᱡ ᱵᱟᱭ ᱦᱮᱡ ᱟᱠᱟᱱ ᱛᱟᱠᱚᱣᱟ᱾ ᱦᱮᱸ, ᱦᱟᱯᱮ ᱦᱤᱡᱩᱜ ᱟᱭ, ᱩᱥᱠᱮ ᱵᱟᱫ ᱦᱟᱸᱜ ᱩᱫᱩᱜ ᱟᱯᱮ ᱠᱟᱹᱱᱟᱹᱧ ᱦᱟᱸᱜ᱾ ᱢᱤᱫᱴᱮᱡ ᱜᱟᱛᱮ ᱦᱚᱸᱜᱼᱚᱭ ᱦᱮᱡ ᱮᱱᱟᱭ ᱱᱤᱛᱚᱜ ᱛᱮ᱾ ᱚᱠᱟᱛᱮᱢ ᱪᱟᱞᱟᱣ ᱞᱮᱱᱟ ᱟᱢ? ᱯᱟᱹᱣᱨᱟᱹ ᱧᱩ ᱪᱟᱞᱟᱣ ᱞᱮᱱᱟᱭ᱾ ᱠᱷᱟᱹᱞᱤ ᱡᱤᱞ ᱟᱨ ᱱᱤᱛᱚᱜ ᱫᱚ ᱥᱟᱱᱟᱢ ᱠᱚ ᱡᱚᱢ ᱫᱟᱞᱮ ᱦᱚᱸ᱾ ᱦᱮᱸᱫᱮ ᱜᱮ ᱧᱮᱞᱚᱜ ᱠᱟᱱᱟ ᱧᱮᱞ ᱫᱚ, ᱟᱹᱰᱤ ᱥᱤᱵᱤᱞ ᱠᱟᱱᱟ ᱠᱚ᱾ ᱯᱩᱨᱟᱹ ᱠᱤᱱ ᱟᱨᱟᱜ ᱦᱚᱪᱚ ᱠᱟᱫᱟ ᱥᱮ, ᱚᱱᱟ ᱛᱮᱜᱮ ᱦᱮᱸᱫᱮ ᱜᱮ ᱧᱮᱞᱚᱜ ᱠᱟᱱᱟ, ᱚᱱᱟᱛᱮ ᱯᱩᱨᱟᱹ ᱥᱤᱵᱤᱞ ᱠᱟᱜ ᱟᱯᱮ ᱢᱤᱫ ᱡᱚᱠᱷᱮᱡ ᱵᱮᱱᱟᱣ ᱞᱟᱜᱟᱭ ᱯᱮ, ᱢᱟᱹᱨᱪᱤ ᱟᱨ ᱞᱟᱹᱥᱩᱱ ᱛᱮ᱾ ᱦᱮᱸ, ᱟᱨ ᱵᱤᱱᱟᱹ ᱢᱚᱥᱟᱞᱟ, ᱵᱤᱱᱟᱹ ᱢᱚᱥᱟᱞᱟ ᱛᱮ ᱵᱤᱱᱟᱹ ᱥᱮᱸᱜᱮᱞ ᱛᱮ᱾ ᱡᱤᱞ ᱩᱛᱩ ᱡᱚᱢ ᱞᱟᱜᱟᱭ ᱛᱟᱵᱚᱱ ᱯᱮ᱾ ᱢᱚᱥᱞᱟ ᱛᱚ ᱮᱥᱮ ᱵᱷᱤ ᱠᱷᱟᱨᱟᱯ ᱦᱤ ᱦᱮ ᱥᱮ ᱵᱟᱝ? ᱯᱤᱭᱳᱨ ᱫᱮᱥᱤ ᱢᱮᱱᱟᱜᱼᱟ᱾ ᱢᱚᱥᱟᱞᱟ ᱠᱷᱟᱨᱟᱯ ᱦᱮ, ᱢᱚᱥᱟᱞᱟ ᱱᱮ ᱠᱳᱢᱯᱟᱱᱤ ᱟᱞᱟᱫᱟ᱾ ᱥᱟᱱᱟᱢ ᱠᱚᱞᱮ ᱡᱚᱢ ᱵᱟᱲᱟ ᱠᱮᱫᱟ ᱟᱨ ᱩᱱᱠᱩ ᱫᱚ ᱟᱯᱱᱟ ᱟᱯᱱᱟ ᱚᱲᱟᱜ ᱠᱚ ᱪᱟᱞᱟᱣ ᱮᱱᱟ᱾ ᱤᱧ ᱫᱚ ᱛᱷᱚᱲᱟ ᱜᱮ ᱵᱚᱦᱩᱛ ᱡᱟᱫᱟ ᱥᱟᱨᱫᱤ ᱥᱟᱵ ᱠᱮᱫᱤᱧᱟ, ᱚᱱᱟᱛᱮ ᱜᱟᱞᱟ ᱮᱠᱫᱚᱢ ᱴᱷᱤᱠ ᱵᱟᱹᱧ ᱵᱩᱡᱷᱟᱹᱣ ᱮᱫᱟ, ᱥᱟᱨᱫᱤ ᱛᱮ ᱯᱩᱨᱟᱹ ᱥᱩᱨᱩ ᱡᱚᱨᱚᱜ ᱠᱟᱱ ᱛᱤᱧᱟᱹ᱾ ᱚᱱᱟ ᱠᱷᱟᱹᱛᱤᱨ ᱛᱮᱜᱮ᱾ ᱯᱩᱨᱟᱹ ᱜᱷᱟᱹᱲᱤᱡ ᱞᱮ ᱫᱩᱲᱩᱵ ᱮᱱᱟ, ᱯᱩᱨᱟᱹ ᱜᱷᱟᱹᱲᱤᱡ ᱞᱮ ᱠᱟᱛᱷᱟ ᱵᱟᱲᱟ ᱠᱮᱫᱟ, ᱯᱩᱨᱟᱹ ᱜᱷᱟᱹᱲᱤᱡ ᱞᱮ ᱜᱟᱯᱥᱟᱯ ᱠᱮᱫᱟ, ᱰᱤᱥᱠᱟᱥ ᱵᱟᱲᱟ ᱠᱮᱫᱟᱞᱮ᱾ ᱢᱟ ᱛᱚᱵᱮ ᱠᱷᱟᱱ ᱱᱚᱰᱮ ᱜᱮ ᱵᱷᱤᱰᱤᱭᱳ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ᱾ ᱠᱩᱥᱤᱭᱟᱜ ᱠᱟᱱᱟ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚᱜᱮ ᱵᱟᱭ ᱵᱟᱭ᱾